ᱡᱚᱦᱟᱨ ᱜᱟᱛᱮ ᱠᱚ, ᱛᱮᱦᱮᱧ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱹᱜᱩᱱ ᱫᱟᱨᱟᱢᱮᱫ ᱯᱮᱭᱟᱹᱧ ᱤᱧᱟᱹᱜ ᱪᱮᱱᱮᱞ ᱨᱮ᱾ ᱛᱮᱦᱮᱧᱟᱜ ᱱᱟᱣᱟ ᱪᱷᱚᱴ ᱯᱩᱡᱟᱹ ᱯᱚᱨᱚᱵᱽ ᱞᱟᱥᱟᱲᱦᱮᱫ ᱛᱮ ᱵᱞᱚᱜ ᱨᱮ ᱱᱚᱜᱼᱚᱭ ᱤᱭᱟᱹ ᱫᱚᱵᱚᱱ ᱧᱮᱞ ᱧᱟᱢᱮᱫ ᱠᱟᱱᱟ, ᱱᱤᱭᱟᱹ ᱥᱟᱢᱟᱝ ᱰᱟᱦᱟᱨ ᱰᱟᱦᱟᱨ ᱛᱮᱠᱚ ᱛᱟᱲᱟᱢ ᱤᱫᱤᱭᱮᱫᱼᱟ᱾ ᱱᱤᱭᱟᱹ ᱡᱚᱡᱚᱢ ᱞᱮᱸᱜᱟ ᱱᱟᱠᱷᱟ ᱨᱮ ᱵᱟᱭᱤᱠ ᱯᱟᱨᱠᱤᱝ, ᱠᱟᱨ ᱯᱟᱨᱠᱤᱝ ᱦᱮᱱᱟᱜ ᱟᱠᱟᱫ, ᱥᱟᱢᱟᱝ ᱨᱮ ᱟᱨ ᱢᱤᱫᱴᱮᱡ ᱜᱟᱹᱰᱤ ᱯᱟᱨᱠᱤᱝ ᱦᱮᱱᱟᱜᱼᱟ᱾ ᱱᱚᱜᱼᱚᱭ ᱵᱚᱱ ᱧᱮᱞ ᱧᱟᱢᱮᱫᱼᱟ, ᱱᱚᱰᱮ ᱫᱚᱢᱮ ᱵᱟᱭᱤᱠ ᱠᱚ ᱯᱟᱨᱠᱤᱝ ᱟᱠᱟᱫᱼᱟ, ᱠᱟᱨ ᱠᱚ ᱯᱟᱨᱠᱤᱝ ᱟᱠᱟᱫᱼᱟ᱾ ᱟᱨ ᱱᱤᱭᱟᱹ ᱜᱮᱴ ᱛᱟᱭᱚᱢ ᱠᱷᱟᱡ ᱜᱮ ᱚᱡᱚᱭ ᱟᱬᱜᱚ ᱨᱮᱱᱟᱜ ᱰᱟᱦᱟᱨ᱾ ᱱᱤᱭᱟᱹ ᱚᱡᱚᱭ ᱟᱬᱜᱚ ᱰᱟᱦᱟᱨ, ᱚᱡᱚᱭ ᱯᱷᱮᱰᱚᱜ ᱞᱮᱸᱜᱟ ᱡᱚᱡᱚᱢ ᱵᱟᱱᱟᱨ ᱱᱟᱠᱷᱟ ᱨᱮ ᱡᱚᱜᱚᱛ ᱢᱟᱹᱭᱭᱟᱣᱟᱜ ᱯᱨᱚᱥᱟᱫ ᱟᱛᱟᱝ ᱟᱹᱛᱩ ᱥᱩᱨ ᱥᱩᱯᱩᱨ ᱠᱷᱚᱡ ᱠᱚ ᱦᱮᱡ ᱥᱮᱴᱮᱨ ᱟᱠᱟᱱᱟ᱾ ᱱᱚᱰᱮ ᱵᱚᱱ ᱧᱮᱞ ᱧᱟᱢᱮᱫ ᱠᱚᱣᱟ, ᱱᱩᱠᱩ ᱫᱷᱟᱨᱮ ᱫᱷᱟᱨᱮ ᱛᱮᱠᱚ ᱫᱩᱲᱩᱵ ᱟᱠᱟᱱᱟ, ᱥᱟᱶᱛᱮ ᱞᱮᱸᱜᱟ ᱥᱮᱫ ᱨᱮᱦᱚᱸ ᱠᱚ ᱫᱩᱲᱩᱵ ᱟᱠᱟᱱᱟ᱾ ᱟᱨ ᱱᱩᱠᱩ ᱡᱚᱛᱚ ᱡᱚᱜᱚᱛ ᱢᱟᱹᱭᱭᱟᱣᱟᱜ ᱯᱨᱚᱥᱟᱫ ᱟᱛᱟᱝ ᱠᱚ ᱦᱮᱡ ᱟᱠᱟᱱᱟ᱾ ᱱᱚᱰᱮ ᱫᱚ ᱠᱟᱭᱨᱟ, ᱴᱷᱮᱠᱩᱣᱟ, ᱮᱢᱟᱱ ᱛᱮᱱᱟᱜ ᱠᱚ ᱫᱚᱦᱚ ᱦᱚᱴᱚ ᱟᱠᱚᱣᱟ ᱱᱚᱰᱮ᱾ ᱚᱡᱚᱭ ᱜᱤᱛᱤᱞ ᱪᱮᱛᱟᱱ ᱨᱮ ᱟᱭᱢᱟ ᱦᱚᱲ ᱠᱚ ᱫᱟᱬᱟ ᱵᱟᱲᱟᱭ ᱠᱟᱱᱟ᱾ ᱱᱚᱰᱮ ᱟᱭᱢᱟ ᱯᱩᱡᱟᱹᱨᱤᱭᱟᱹ ᱠᱚ ᱦᱮᱡ ᱥᱮᱴᱮᱨ ᱠᱟᱱᱟ᱾ ᱱᱚᱰᱮ ᱟᱭᱢᱟ ᱠᱚ ᱵᱷᱤᱲ ᱟᱠᱟᱫᱟ᱾ ᱱᱤᱭᱟᱹ ᱫᱟᱜ ᱨᱮ ᱩᱢ ᱯᱷᱟᱨᱪᱟ ᱵᱟᱲᱟ ᱠᱟᱛᱮ ᱟᱠᱚ ᱡᱚᱜᱚᱛ ᱢᱟᱹᱭᱭᱟᱣᱟᱜ ᱠᱚ ᱯᱩᱡᱟᱹ ᱚᱨᱯᱚᱱ ᱠᱟᱛᱮ ᱠᱚ ᱱᱚᱰᱮ ᱠᱚ ᱢᱮᱱᱟᱜᱼᱟ᱾ ᱩᱱᱠᱩᱣᱟᱜ ᱫᱚᱨᱥᱚᱠ ᱠᱚ ᱧᱮᱧᱮᱞ ᱦᱚᱲ ᱫᱚᱠᱚ ᱧᱮᱧᱮᱞ ᱠᱟᱱᱟ᱾ ᱟᱨ ᱵᱟᱫ ᱵᱟᱹᱠᱤ ᱦᱚᱲ ᱫᱚᱠᱚ ᱫᱟᱬᱟ ᱵᱟᱲᱟᱭ ᱠᱟᱱᱟ᱾ ᱚᱠᱚᱭ ᱠᱚᱫᱚ ᱠᱚ ᱯᱩᱡᱟᱹᱭᱮᱫᱟ, ᱟᱠᱚᱣᱟᱜ ᱥᱟᱢᱟᱱ ᱠᱚᱠᱚ ᱤᱫᱤᱭᱮᱫᱼᱟ, ᱜᱚᱜ ᱤᱫᱤᱭᱮᱫᱼᱟ ᱠᱚ, ᱫᱤᱯᱤᱞ ᱤᱫᱤᱭᱮᱫᱼᱟ ᱠᱚ᱾ ᱱᱚᱰᱮ ᱟᱭᱢᱟ ᱦᱚᱲ ᱠᱚ ᱡᱟᱨᱣᱟ ᱟᱠᱟᱱᱟ᱾ ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱞᱮ ᱦᱚᱸ ᱤᱧ ᱥᱟᱶᱛᱮ ᱟᱞᱮ ᱨᱮᱱ ᱜᱟᱛᱮ ᱨᱮᱱ ᱡᱚᱴᱟᱣ ᱠᱟᱛᱮ ᱟᱞᱮ ᱦᱚᱸᱞᱮ ᱧᱮᱞ ᱞᱮ ᱪᱟᱞᱟᱣ ᱞᱮᱱᱟ᱾ ᱟᱹᱰᱤ ᱫᱚᱢᱮ ᱨᱟᱹᱥᱠᱟᱹ ᱟᱹᱭᱠᱟᱹᱜ ᱠᱟᱱᱟ᱾ ᱫᱚᱢᱮ ᱟᱢᱫᱟ ᱟᱢᱫᱟ ᱠᱚ ᱦᱚᱲ ᱠᱚ ᱦᱮᱡ ᱥᱮᱴᱮᱨ ᱟᱠᱟᱱᱟ᱾ ᱱᱚᱰᱮ ᱠᱚ ᱤᱱᱡᱚᱭᱮᱫᱼᱟ ᱯᱩᱡᱟᱹ ᱥᱟᱶᱛᱮ ᱱᱩᱠᱩ ᱫᱚᱨᱥᱚᱠ ᱦᱚᱸᱠᱚ ᱵᱷᱤᱲ ᱟᱠᱟᱱᱟ᱾ ᱟᱹᱰᱤ ᱱᱟᱯᱟᱭ ᱟᱹᱭᱠᱟᱹᱜ ᱠᱟᱱᱟ ᱱᱚᱰᱮ ᱦᱮᱡ ᱠᱟᱛᱮ᱾ Bengal police द्वारा, RPF द्वारा, भारत सरकार के नियंत्रण और सिविल डिफेंस के वॉलंटियर आपकी सेवा में पिछले कई दिनों से तत्परता के साथ लगे हुए हैं और आशा करते हैं कि आने वाले वर्षों में भी आपके सहयोग में ये सारी ᱪᱟᱞᱟᱜ ᱢᱮ ᱞᱟᱦᱟ ᱥᱮᱫ ᱫᱚ᱾ ᱡᱚᱜᱚᱛ ᱢᱟᱹᱭᱟᱹᱣᱟᱜ ᱯᱩᱡᱟᱹ ᱠᱟᱛᱮ ᱱᱩᱠᱩ ᱟᱠᱚᱣᱟᱜ ᱥᱟᱢᱟᱱ ᱠᱚ ᱫᱤᱯᱤᱞ ᱨᱩᱣᱟᱹᱲ ᱤᱫᱤᱭᱮᱫᱟ ᱟᱨ ᱱᱚᱣᱟ ᱯᱨᱚᱥᱟᱫ ᱠᱚ ᱦᱟᱹᱴᱤᱧ ᱟᱠᱚᱣᱟ ᱦᱟᱸᱜ᱾ ᱱᱚᱰᱮ ᱫᱚ ᱱᱩᱠᱩ ᱠᱚ ᱨᱩᱣᱟᱹᱲ ᱠᱟᱱᱟ, ᱯᱩᱡᱟᱹ ᱦᱩᱭᱮᱱ ᱛᱟᱠᱚᱣᱟ ᱟᱨ ᱱᱩᱠᱩ ᱫᱚ ᱟᱹᱣᱨᱤ ᱦᱩᱭᱩᱜ ᱛᱟᱠᱚᱣᱟ, ᱚᱱᱟᱛᱮ ᱦᱮᱱᱟᱜ ᱠᱚᱜᱮ ᱜᱮᱭᱟ ᱱᱚᱰᱮ ᱜᱮ᱾ ᱱᱚᱰᱮ ᱯᱚᱥᱟᱯᱟᱹᱴᱤ ᱦᱚᱸᱠᱚ ᱤᱫᱤ ᱟᱠᱟᱫ ᱠᱚᱣᱟ᱾ ᱱᱚᱰᱮ ᱥᱟᱢᱟᱝ ᱥᱮᱫ ᱨᱮ ᱪᱟᱸᱫᱳᱭ ᱨᱟᱠᱟᱵ ᱠᱟᱱᱟ ᱯᱤᱨᱤᱡ ᱯᱤᱨᱤᱡ, ᱟᱨ ᱱᱚᱰᱮ ᱟᱭᱢᱟ ᱦᱚᱲ ᱠᱚ ᱫᱚᱨᱥᱚᱠ ᱠᱚ ᱦᱮᱡ ᱥᱮᱴᱮᱨ ᱟᱠᱟᱱᱟ᱾ ᱤᱧ ᱯᱩᱡᱟᱹᱭ ᱫᱟᱠᱚ, ᱤᱱᱡᱚᱭ ᱫᱟᱠᱚ᱾ ᱟᱨ ᱱᱚᱰᱮ ᱚᱡᱚᱭ ᱜᱤᱛᱤᱞ ᱪᱮᱛᱟᱱ ᱨᱮ ᱥᱮᱛᱟᱜ ᱥᱮᱛᱟᱜ ᱥᱟᱹᱨᱤᱜᱮ ᱟᱹᱰᱤ ᱨᱮᱭᱟᱲ ᱠᱟᱱᱟ᱾ ᱟᱭᱢᱟ ᱦᱩᱰᱤᱧ ᱦᱩᱰᱤᱧ ᱵᱟᱹᱵᱩ ᱢᱟᱹᱭ ᱛᱟᱠᱚ ᱠᱚ ᱦᱮᱡ ᱟᱠᱟᱱᱟ, ᱡᱚᱛᱚ ᱟᱠᱚ ᱯᱷᱮᱢᱮᱞᱤ ᱥᱟᱶ ᱠᱚ ᱦᱮᱡ ᱟᱠᱟᱱᱟ᱾ ᱱᱚᱰᱮ ᱠᱚ ᱯᱩᱡᱟᱹᱭᱮᱫᱟ, ᱚᱨᱪᱚᱱ ᱫᱟᱠᱚ᱾ ᱟᱨ ᱱᱚᱰᱮ ᱫᱚᱠᱚ ᱚᱠᱚᱭ ᱠᱚᱫᱚ ᱠᱚ ᱨᱩᱣᱟᱹᱲ ᱠᱟᱱᱟ, ᱚᱠᱚᱭ ᱫᱚ ᱟᱞᱮ ᱦᱚᱸ ᱜᱟᱛᱮ ᱡᱚᱴᱟᱣ ᱛᱮᱞᱮ ᱦᱮᱡ ᱟᱠᱟᱱᱟ᱾ ᱟᱞᱮ ᱞᱮ ᱧᱮᱞ ᱠᱮᱫ ᱠᱚᱣᱟ, ᱟᱞᱮ ᱞᱮ ᱧᱮᱞ ᱠᱮᱫᱟ, ᱯᱩᱡᱟᱹ ᱞᱮ ᱤᱱᱡᱚᱭ ᱠᱮᱫᱟ᱾ ᱟᱨ ᱱᱚᱰᱮ ᱚᱡᱚᱭ ᱜᱤᱛᱤᱞ ᱪᱮᱛᱟᱱ ᱨᱮᱠᱚ ᱚᱠᱚᱭ ᱠᱚᱫᱚ ᱠᱚ ᱫᱟᱬᱟ ᱵᱟᱲᱟᱭ ᱠᱟᱱᱟ᱾ ᱦᱟᱱᱛᱮ ᱨᱮᱦᱚᱸ ᱫᱚᱢᱮ ᱟᱹᱰᱤ ᱟᱢᱫᱟ ᱫᱷᱟᱨᱮ ᱯᱟᱥᱮ ᱠᱷᱚᱱᱟᱜ ᱟᱠᱚ ᱱᱚᱰᱮ ᱯᱩᱡᱟᱹ ᱠᱚ ᱦᱮᱡ ᱟᱠᱟᱱᱟ᱾ ᱱᱚᱰᱮ ᱟᱞᱮ ᱞᱮ ᱫᱟᱬᱟ ᱟᱠᱟᱫᱼᱟ, ᱟᱞᱮ ᱜᱟᱛᱮ ᱠᱚ ᱦᱮᱱᱟᱜ ᱞᱮᱭᱟ᱾ ᱟᱞᱮ ᱟᱯᱮ ᱜᱟᱛᱮ ᱠᱚᱣᱟᱜ ᱯᱷᱮᱥ ᱫᱚ ᱵᱟᱹᱧ ᱩᱫᱩᱜ ᱫᱟᱲᱮᱭᱟᱯᱮ ᱠᱟᱱᱟ, ᱚᱱᱟᱛᱮ ᱫᱩᱠᱤᱧ ᱵᱩᱡᱷᱟᱹᱣᱮᱫᱼᱟ᱾ ᱱᱚᱰᱮ ᱠᱚ ᱟᱭᱢᱟ ᱠᱚ ᱫᱟᱬᱟᱣᱮᱫᱼᱟ, ᱯᱷᱨᱚᱱᱴ ᱠᱮᱢᱮᱨᱟ ᱛᱮ ᱥᱩᱴᱤᱝ ᱦᱩᱭᱩᱜ ᱠᱟᱱᱟ, ᱚᱱᱟᱛᱮ ᱵᱟᱵᱚᱱ ᱧᱮᱞ ᱧᱟᱢᱚᱜ ᱠᱟᱱᱟ᱾ ᱚᱱᱛᱮ ᱛᱮ ᱦᱟᱱᱮ ᱪᱟᱸᱫᱳᱭ ᱨᱟᱠᱟᱵ ᱠᱟᱱᱟ, ᱫᱚᱢᱮ ᱱᱚᱰᱮ ᱫᱟᱜ ᱨᱮᱠᱚ ᱪᱟᱰᱚ ᱠᱟᱱᱟ, ᱚᱠᱚᱭ ᱠᱚᱫᱚ ᱠᱚ ᱯᱩᱡᱟᱹᱭᱮᱫᱟ᱾ ᱱᱚᱰᱮ ᱡᱚᱛᱚ ᱠᱚ ᱦᱮᱡ ᱥᱮᱴᱮᱨ ᱠᱟᱱᱟ, ᱱᱚᱛᱮ ᱫᱚᱢᱮ ᱠᱚ ᱤᱱᱡᱚᱭᱮᱫᱟ᱾ ᱱᱤᱭᱟᱹ ᱫᱚ ᱯᱟᱥᱮ ᱨᱮ ᱜᱤᱛᱤᱞ ᱪᱮᱛᱟᱱ ᱛᱮᱠᱚ ᱫᱟᱬᱟ ᱵᱟᱲᱟᱭ ᱠᱟᱱᱟ᱾ ᱱᱚᱰᱮ ᱤᱭᱟᱹ ᱠᱚ ᱪᱷᱚᱴ ᱯᱩᱡᱟᱹ ᱠᱚ ᱤᱱᱡᱚᱭᱮᱫᱼᱟ᱾ ᱟᱞᱮ ᱦᱚᱸᱞᱮ ᱱᱤᱛᱚᱜ ᱫᱚᱞᱮ ᱧᱮᱞ ᱵᱟᱲᱟ ᱠᱟᱛᱮᱫ ᱟᱫᱚ ᱚᱲᱟᱜ ᱞᱮ ᱨᱩᱣᱟᱹᱲ ᱠᱟᱱᱟ᱾ ᱱᱚᱰᱮ ᱥᱤᱠᱩᱨᱤᱴᱤ ᱦᱚᱸᱠᱚ ᱦᱮᱡ ᱟᱠᱟᱱᱟ᱾ ᱱᱚᱰᱮ ᱫᱚ ᱚᱡᱚᱭ ᱜᱤᱛᱤᱞ ᱪᱮᱛᱟᱱ ᱨᱮ ᱱᱚᱜᱼᱚᱭ ᱞᱮ ᱨᱩᱣᱟᱹᱲ ᱠᱟᱱᱟ᱾ ᱱᱚᱰᱮ ᱞᱮ ᱤᱱᱡᱚᱭ ᱠᱮᱫᱟ᱾ ᱛᱚᱵᱮ ᱢᱟ ᱡᱚᱛᱚ ᱠᱚᱜᱮ ᱛᱮᱦᱮᱧ ᱫᱚ ᱤᱧᱟᱹᱜ ᱪᱮᱱᱮᱞ ᱨᱮ ᱱᱤᱭᱟᱹ ᱪᱮᱫ ᱞᱮᱠᱟ ᱯᱮ ᱟᱹᱭᱠᱟᱹᱣ ᱠᱮᱫᱟ, ᱞᱟᱹᱭ ᱠᱟᱛᱮᱫ ᱠᱚᱢᱮᱱᱴ ᱛᱟᱵᱚᱱ ᱯᱮ ᱟᱨ ᱞᱟᱹᱭ ᱛᱟᱵᱚᱱ ᱯᱮ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱠᱮᱫᱟ᱾ ᱡᱚᱛᱚ ᱠᱚᱜᱮ ᱤᱧ ᱯᱟᱦᱴᱟ ᱠᱷᱚᱱ ᱡᱚᱦᱟᱨ᱾